ᱤᱧᱤᱡ ᱦᱚᱸ ᱜᱚᱜᱚ ᱦᱮᱱᱟᱭᱟ, ᱤᱧᱤᱡ ᱦᱚᱸ ᱫᱤᱫᱤ ᱦᱮᱱᱟᱭᱟ, ᱤᱧᱤᱡ ᱦᱚᱸ ᱵᱤᱴᱤ ᱦᱮᱱᱟᱭᱟ, ᱩᱱᱤᱭᱟᱜ ᱪᱮᱛᱟᱱ ᱡᱩᱫᱤ ᱚᱱᱱᱟᱭ ᱦᱩᱭ ᱠᱟᱱᱟ, ᱚᱱᱟ ᱨᱮᱱᱟᱜ ᱯᱨᱚᱛᱤᱵᱟᱫ ᱫᱚᱨᱠᱟᱨ᱾ ᱮᱴᱟᱜ ᱠᱟᱥᱴ ᱴᱷᱮᱱ ᱟᱵᱚᱣᱟᱜ ᱠᱳᱱᱳ ᱢᱟᱱ ᱥᱚᱢᱢᱟᱱ ᱤᱡᱽᱡᱚᱛ ᱪᱮᱫ ᱦᱚᱸ ᱵᱟᱹᱱᱩᱜᱼᱟ᱾ ᱛᱚᱠᱷᱚᱱ ᱥᱟᱨᱟ ᱫᱩᱱᱤᱭᱟᱹ ᱞᱟᱲᱟᱣ ᱞᱮᱱᱟ, ᱛᱟᱦᱞᱮ ᱪᱮᱫ ᱚᱯᱚᱨᱟᱫᱷ ᱦᱩᱭᱱᱟ ᱱᱩᱭ ᱟᱹᱫᱤᱵᱟᱹᱥᱤ ᱠᱩᱲᱤ ᱜᱤᱫᱽᱨᱟᱹ? ᱮᱭᱟᱭ ᱪᱟᱱᱟᱪ ᱨᱤᱱ ᱟᱹᱫᱤᱵᱟᱹᱥᱤ ᱛᱤᱨᱞᱟᱹ ᱯᱟᱹᱴᱷᱩᱣᱟᱹ ᱯᱮ ᱴᱩᱠᱨᱟ ᱠᱟᱛᱮ ᱜᱚᱡ ᱦᱚᱲᱢᱚ ᱠᱚ ᱩᱫᱷᱟᱨ ᱠᱟᱜᱼᱟ ᱯᱩᱞᱤᱥ᱾ ᱱᱚᱝᱠᱟ ᱞᱮᱠᱟ ᱜᱮ ᱢᱤᱫ ᱦᱟᱦᱟᱲᱟᱜ ᱚᱜᱷᱚᱴᱚᱱ ᱜᱷᱚᱴᱟᱣ ᱟᱠᱟᱱᱟ ᱵᱤᱨᱵᱷᱩᱢ ᱡᱮᱞᱟ ᱨᱮᱱᱟᱜ ᱨᱟᱢᱯᱩᱨ ᱦᱟᱴ ᱨᱮ᱾ ᱟᱨ ᱚᱱᱟ ᱜᱷᱚᱴᱚᱱ ᱤᱫᱤ ᱠᱟᱛᱮ ᱜᱮ ᱱᱤᱥ ᱯᱚᱥᱪᱤᱢ ᱵᱟᱝᱞᱟ ᱨᱮᱱᱟᱜ ᱥᱟᱱᱟᱢ ᱯᱚᱱᱚᱛ ᱟᱨ ᱵᱟᱝᱢᱟ ᱟᱹᱛᱩ ᱴᱚᱴᱷᱟ ᱠᱚᱨᱮ ᱜᱮ ᱞᱮᱛᱟᱲ ᱜᱮ ᱡᱳᱨᱫᱟᱨ ᱵᱤᱨᱩᱫᱷ ᱠᱟᱹᱢᱤ ᱦᱚᱨᱟ ᱪᱟᱞᱟᱜ ᱠᱟᱱᱟ᱾ ᱛᱮᱦᱮᱧ ᱚᱱᱠᱟ ᱞᱮᱠᱟ ᱜᱮ ᱢᱤᱫ ᱪᱤᱛᱟᱹᱨ ᱡᱷᱟᱞᱠᱟᱣ ᱨᱟᱠᱟᱵ ᱮᱱᱟ ᱴᱨᱟᱭᱤᱵᱽ ᱴᱤᱵᱷᱤ ᱨᱮᱱᱟᱜ ᱟᱨᱥᱤ ᱨᱮ, ᱡᱟᱦᱟᱸ ᱫᱚ ᱯᱚᱥᱪᱤᱢ ᱵᱟᱝᱞᱟ ᱯᱚᱱᱚᱛ ᱨᱮᱱᱟᱜ ᱫᱩᱨᱜᱟᱯᱩᱨ ᱨᱮ᱾ ᱚᱱᱟ ᱫᱩᱨᱜᱟᱯᱩᱨ ᱨᱮᱱᱟᱜ ᱥᱤᱴᱤ ᱥᱮᱱᱴᱟᱨ ᱠᱷᱚᱱ ᱜᱮ ᱫᱤᱥᱚᱢ ᱟᱹᱫᱤᱵᱟᱹᱥᱤ ᱜᱟᱶᱛᱟ ᱨᱮᱱ ᱡᱟᱦᱟᱸ ᱛᱤᱱᱟᱹᱜ ᱜᱮ ᱜᱟᱛᱮ ᱜᱟᱶᱛᱟ ᱟᱨ ᱵᱟᱝᱢᱟ ᱥᱚᱦᱮᱫ ᱠᱚ ᱛᱟᱦᱮᱸ ᱠᱟᱱᱟ, ᱩᱱᱠᱩ ᱩᱱᱤ ᱟᱹᱫᱤᱵᱟᱹᱥᱤ ᱛᱤᱨᱞᱟᱹ ᱱᱮᱭᱟᱭ ᱧᱟᱢ ᱞᱟᱹᱜᱤᱫ ᱟᱨ ᱵᱟᱝᱢᱟ ᱫᱚᱥᱤᱫᱟᱨ ᱠᱚᱴᱷᱳᱨ ᱥᱟᱥᱮᱛ ᱮᱢ ᱦᱩᱭᱩᱜ ᱢᱟ, ᱚᱱᱟ ᱨᱮᱱᱟᱜ ᱫᱟᱹᱵᱤ ᱠᱟᱛᱮ ᱨᱮᱞᱤ ᱥᱟᱶ ᱥᱟᱶᱛᱮ ᱵᱤᱠᱠᱷᱳᱵᱷ ᱢᱤᱪᱷᱤᱞ ᱛᱟᱞᱟᱛᱮ ᱵᱤᱨᱩᱫᱷ ᱠᱚ ᱥᱚᱫᱚᱨ ᱠᱮᱫᱼᱟ᱾ ᱢᱤᱫᱴᱟᱝ ᱜᱚᱜᱚ ᱦᱚᱲ ᱠᱟᱱᱟᱭ, ᱤᱧᱤᱡ ᱦᱚᱸ ᱜᱚᱜᱚ ᱦᱮᱱᱟᱭᱟ, ᱤᱧᱤᱡ ᱦᱚᱸ ᱫᱤᱫᱤ ᱦᱮᱱᱟᱭᱟ, ᱤᱧᱤᱡ ᱦᱚᱸ ᱵᱤᱴᱤ ᱦᱮᱱᱟᱭᱟ, ᱩᱱᱤᱭᱟᱜ ᱪᱮᱛᱟᱱ ᱡᱩᱫᱤ ᱚᱱᱱᱟᱭ ᱦᱩᱭ ᱠᱟᱱᱟ, ᱚᱱᱟ ᱨᱮᱱᱟᱜ ᱯᱨᱚᱛᱤᱵᱟᱫ ᱫᱚᱨᱠᱟᱨ᱾ ᱟᱹᱫᱤᱵᱟᱹᱥᱤ ᱠᱚᱠᱷᱚᱱᱳ ᱵᱟᱵᱚᱱ ᱢᱚᱱᱮ ᱟᱠᱟᱫᱟ ᱡᱮ ᱱᱩᱭ ᱟᱹᱫᱤᱵᱟᱹᱥᱤ ᱵᱟᱝ ᱠᱟᱱᱟᱭ, ᱢᱮᱱᱠᱷᱟᱱ ᱟᱵᱚ ᱟᱹᱫᱤᱵᱟᱹᱥᱤ ᱫᱚ ᱮᱠᱫᱚᱢ ᱟᱹᱰᱤ ᱫᱩᱠ ᱨᱮᱱᱟᱜ ᱠᱟᱛᱷᱟ᱾ ᱮᱴᱟᱜ ᱠᱟᱥᱴ ᱴᱷᱮᱱ ᱟᱵᱚᱣᱟᱜ ᱠᱳᱱᱳ ᱢᱟᱱ ᱥᱚᱢᱢᱟᱱ ᱤᱡᱽᱡᱚᱛ ᱪᱮᱫ ᱦᱚᱸ ᱵᱟᱹᱱᱩᱜᱼᱟ᱾ ᱩᱱᱠᱩ ᱠᱚ ᱵᱩᱡᱷᱟᱹᱣᱟ, ᱱᱩᱠᱩ ᱡᱩᱫᱤ ᱞᱟᱦᱟ ᱨᱮᱠᱚ ᱦᱤᱡᱩᱜᱼᱟ, ᱛᱟᱦᱚᱞᱮ ᱱᱩᱠᱩ ᱡᱩᱫᱤ ᱮᱰᱩᱠᱮᱴᱮᱰᱚᱜᱼᱟ ᱠᱚ, ᱱᱩᱠᱩᱣᱟᱜ ᱦᱚᱠ ᱟᱹᱭᱫᱟᱹᱨᱤ ᱠᱚ ᱠᱷᱚᱡᱚᱜᱼᱟ᱾ ᱟᱨ ᱦᱚᱠ ᱟᱹᱭᱫᱟᱹᱨᱤ ᱡᱚᱠᱷᱚᱱ ᱠᱚ ᱠᱷᱚᱡᱚᱜᱼᱟ, ᱡᱟᱦᱟᱸ ᱦᱩᱫᱟᱹ ᱨᱮ ᱟᱞᱮ ᱫᱩᱲᱩᱵ ᱠᱟᱛᱮ ᱟᱭᱮᱥ ᱮᱥᱤ ᱨᱩᱢ ᱨᱮ ᱫᱩᱲᱩᱵ ᱠᱟᱛᱮ ᱞᱮ ᱠᱚᱞᱚᱢ ᱞᱮ ᱪᱟᱞᱟᱣ ᱠᱟᱛᱮ ᱢᱤᱫᱴᱟᱝ ᱢᱤᱫᱴᱟᱝ ᱟᱭᱤᱱ ᱞᱮ ᱯᱟᱥ ᱮᱫᱟ, ᱱᱩᱠᱩ ᱦᱤᱡᱩᱜ ᱟᱠᱚ ᱚᱱᱟ ᱦᱩᱫᱟᱹ ᱨᱮ, ᱚᱱᱟ ᱦᱩᱫᱟᱹ ᱨᱮ ᱦᱮᱡ ᱠᱟᱛᱮ ᱚᱱᱟ ᱡᱟᱭᱜᱟ ᱠᱚ ᱫᱚᱠᱷᱚᱞᱟ ᱮᱵᱚᱝ ᱟᱵᱚᱣᱟᱜ ᱡᱟᱦᱟᱸ ᱱᱤᱛᱚᱜ ᱟᱨᱟᱢ ᱨᱮᱱᱟᱜ ᱡᱟᱭᱜᱟ ᱩᱱᱠᱩ ᱟᱹᱫᱤᱵᱟᱹᱥᱤ ᱠᱚ ᱫᱚᱠᱷᱚᱞᱟ᱾ ᱴᱷᱤᱠ ᱱᱚᱣᱟ ᱜᱮ ᱠᱟᱨᱚᱱ, ᱟᱵᱚᱣᱟᱜ ᱢᱚᱱᱳᱵᱚᱞ ᱡᱟᱛᱮ ᱵᱟᱭ ᱵᱟᱹᱲᱛᱤᱜ ᱢᱟ, ᱟᱵᱚ ᱟᱹᱫᱤᱵᱟᱹᱥᱤ ᱠᱚ ᱱᱩᱱᱟᱹᱜ ᱞᱟᱹᱴᱩ ᱢᱤᱫᱴᱟᱝ ᱠᱮᱥ ᱦᱩᱭᱱᱟ, ᱱᱤᱥᱚᱝᱥᱚ ᱠᱷᱚᱱ ᱱᱤᱥᱚᱝᱥᱚ᱾ ᱟᱨᱡᱤ ᱠᱚᱨ ᱨᱮᱢᱟ ᱵᱚᱰᱤ ᱧᱟᱢ ᱞᱮᱱᱟ, ᱵᱚᱱᱫᱷᱩᱜᱚᱱ, ᱟᱨᱡᱤ ᱠᱚᱨ ᱨᱮᱢᱟ ᱵᱚᱰᱤ ᱧᱟᱢ ᱞᱮᱱᱟ᱾ ᱟᱹᱰᱤ ᱫᱩᱠ ᱥᱟᱞᱟᱜ ᱞᱟᱹᱭ ᱦᱩᱭᱩᱜ ᱠᱟᱱᱟ, 20 ᱫᱤᱱ ᱢᱤᱫ ᱪᱟᱸᱫᱚ ᱯᱚᱨᱮ ᱦᱚᱸ ᱱᱩᱭ ᱵᱤᱴᱤ ᱠᱩᱲᱤᱭᱟᱜ ᱰᱟᱸᱰᱟ ᱠᱷᱚᱱ ᱞᱟᱛᱟᱨ ᱨᱮᱱᱟᱜ ᱚᱝᱥᱚ ᱱᱤᱛᱚᱜ ᱵᱟᱭ ᱧᱟᱢᱚᱜ ᱠᱟᱱᱟ᱾ ᱛᱚᱠᱷᱚᱱ ᱥᱟᱨᱟ ᱫᱩᱱᱤᱭᱟᱹ ᱞᱟᱲᱟᱣ ᱞᱮᱱᱟ᱾ ᱛᱟᱦᱞᱮ ᱪᱮᱫ ᱚᱯᱚᱨᱟᱫᱷ ᱦᱩᱭᱱᱟ ᱱᱩᱭ ᱟᱹᱫᱤᱵᱟᱹᱥᱤ ᱠᱩᱲᱤ ᱜᱤᱫᱽᱨᱟᱹ ᱟᱜ, ᱡᱮ ᱰᱟᱸᱰᱟ ᱠᱷᱚᱱᱟᱜ ᱞᱟᱛᱟᱨ ᱨᱮᱱᱟᱜ ᱚᱝᱥᱚ ᱱᱤᱛᱚᱜ ᱵᱟᱭ ᱧᱟᱢᱚᱜ ᱠᱟᱱᱟ ᱟᱨ ᱦᱚᱲᱟᱜ ᱦᱚᱲᱢᱚ ᱨᱮ ᱵᱟᱭ ᱞᱚᱞᱚᱜ ᱠᱟᱱᱟ? ᱞᱟᱹᱭᱟ, ᱥᱮᱸᱫᱽᱨᱟ ᱨᱮᱱᱟᱜ ᱥᱚᱢᱚᱭ ᱦᱮᱡ ᱟᱠᱟᱱᱟ᱾ ᱟᱨ ᱟᱹᱫᱤᱵᱟᱹᱥᱤ ᱡᱩᱫᱤ ᱥᱟᱱᱛᱚᱯᱨᱤᱭᱚ ᱡᱟᱹᱛᱤ ᱜᱮᱵᱚᱱ ᱛᱟᱦᱮᱱᱟ, ᱢᱚᱦᱟ ᱢᱩᱨᱠᱷᱚ ᱫᱚ ᱵᱟᱹᱧ ᱞᱟᱹᱭᱫᱟ, ᱥᱟᱱᱛᱤᱯᱨᱤᱭᱚ ᱡᱟᱹᱛᱤ ᱱᱚᱝᱠᱟ ᱜᱮ ᱦᱩᱭᱩᱜᱼᱟ᱾ ᱚᱲᱟᱜ ᱠᱷᱚᱱ ᱠᱚ ᱩᱰᱩᱠ ᱠᱚᱣᱟ, ᱜᱚᱡ ᱠᱚᱣᱟ ᱠᱚ, ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱱᱚᱜᱼᱚ ᱱᱚᱝᱠᱟ we want justice ᱟᱨ ᱵᱤᱪᱟᱨ ᱪᱟᱭ, ᱵᱤᱪᱟᱨ ᱪᱟᱭ, ᱱᱚᱣᱟ ᱵᱟᱦᱨᱮ ᱫᱚ ᱪᱮᱫ ᱦᱚᱸ ᱵᱟᱝ ᱦᱩᱭᱩᱜᱼᱟ᱾ ᱡᱚᱛᱚᱠᱷᱚᱱ ᱱᱤᱡᱮᱨᱟᱜ ᱚᱱᱛᱚᱨᱟᱛᱢᱟ ᱵᱟᱭ ᱞᱚᱞᱚᱜᱼᱟ, ᱡᱚᱠᱷᱚᱱ ᱱᱤᱡᱮᱨᱟᱜ ᱥᱚᱢᱟᱡᱽ ᱨᱮᱱᱟᱜ ᱠᱟᱛᱷᱟ ᱵᱟᱹᱧ ᱩᱭᱦᱟᱹᱨ, ᱪᱮᱫ ᱦᱚᱸ ᱵᱟᱭ ᱦᱩᱭᱩᱜᱼᱟ᱾ ᱫᱤᱥᱚᱢ ᱟᱹᱫᱤᱵᱟᱹᱥᱤ ᱜᱟᱶᱛᱟ ᱨᱤᱱ ᱥᱚᱦᱮᱫ ᱠᱚᱣᱟᱜ ᱫᱟᱹᱵᱤ ᱱᱤᱭᱟᱹ ᱜᱮ, ᱯᱚᱥᱪᱤᱢ ᱵᱟᱝᱞᱟ ᱯᱚᱱᱚᱛ ᱨᱮᱱ ᱨᱟᱡᱽᱡᱚ ᱥᱚᱨᱠᱟᱨ ᱦᱚᱸ ᱟᱨ ᱵᱟᱝᱢᱟ ᱨᱟᱡᱽᱡᱚ ᱨᱤᱱ ᱢᱩᱠᱠᱷᱚᱢᱚᱱᱛᱨᱤ ᱦᱚᱸ ᱛᱤᱨᱞᱟᱹ ᱠᱟᱱ ᱜᱮᱭᱟ, ᱢᱮᱱᱠᱷᱟᱱ ᱛᱤᱨᱞᱟᱹ ᱦᱩᱭ ᱠᱟᱛᱮᱫ ᱦᱚᱸ ᱛᱤᱨᱞᱟᱹ ᱠᱚ ᱥᱩᱨᱚᱠᱪᱷᱟ ᱨᱮ ᱵᱟᱹᱱᱩᱜ ᱠᱚᱣᱟ᱾ ᱱᱚᱣᱟ ᱤᱫᱤ ᱠᱟᱛᱮ ᱨᱟᱠᱟᱵ ᱠᱟᱱᱟ ᱢᱟᱨᱟᱝ ᱠᱩᱠᱞᱤ᱾ ᱢᱮᱱᱠᱷᱟᱱ ᱪᱮᱫ ᱨᱮ ᱪᱮᱫᱟᱜ ᱱᱚᱝᱠᱟ ᱞᱮᱠᱟᱜᱮ ᱟᱹᱫᱤᱵᱟᱹᱥᱤ ᱠᱚ ᱛᱤᱨᱞᱟᱹ ᱪᱮᱛᱟᱱ ᱜᱮ ᱴᱟᱨᱜᱮᱴ ᱦᱩᱭᱩᱜ ᱠᱟᱱᱟ, ᱚᱱᱟ ᱤᱫᱤ ᱠᱟᱛᱮ ᱢᱟᱨᱟᱝ ᱠᱷᱳᱵ ᱠᱚ ᱯᱨᱚᱠᱟᱥ ᱟᱠᱟᱫᱼᱟ᱾ ᱪᱮᱫᱟᱜ ᱥᱮ ᱨᱟᱢᱯᱩᱨ ᱦᱟᱴ ᱵᱮᱜᱚᱨ ᱫᱚ ᱵᱟᱝ, ᱱᱚᱣᱟ ᱢᱟᱲᱟᱝ ᱦᱚᱸ ᱯᱩᱨᱩᱞᱤᱭᱟᱹ ᱡᱮᱞᱟ ᱨᱮᱱᱟᱜ ᱟᱭᱢᱟ ᱴᱚᱴᱷᱟ ᱨᱮᱜᱮ, ᱵᱚᱨᱚ ᱞᱮᱠᱟᱱ ᱟᱭᱢᱟ ᱴᱚᱴᱷᱟ ᱨᱮᱜᱮ ᱧᱮᱞ ᱧᱟᱢ ᱟᱠᱟᱱᱟ ᱟᱹᱫᱤᱵᱟᱹᱥᱤ ᱛᱤᱨᱞᱟᱹ ᱪᱮᱛᱟᱱ ᱨᱮ ᱟᱭᱢᱟ ᱞᱮᱠᱟᱱ ᱨᱚᱰᱚᱡ ᱠᱚᱪᱞᱚᱱ ᱟᱨ ᱵᱟᱝᱢᱟ ᱩᱱᱠᱩ ᱪᱮᱛᱟᱱ ᱱᱟᱦᱟᱪᱟᱨ ᱦᱩᱭᱩᱜ ᱠᱟᱱᱟ᱾ ᱚᱱᱟ ᱠᱚ ᱵᱤᱨᱩᱫᱷ ᱠᱟᱛᱮ ᱜᱮ ᱛᱮᱦᱮᱧ ᱫᱤᱥᱚᱢ ᱟᱹᱫᱤᱵᱟᱹᱥᱤ ᱜᱟᱶᱛᱟ ᱞᱮᱠᱟᱱ ᱡᱟᱦᱟᱸ ᱛᱤᱱᱟᱹᱜ ᱜᱮ ᱜᱟᱛᱮ ᱜᱟᱶᱛᱟ ᱢᱮᱱᱟᱜ ᱠᱚᱣᱟ, ᱥᱟᱱᱟᱢ ᱠᱚᱜᱮ ᱟᱠᱚᱣᱟᱜ ᱥᱟᱵ ᱥᱟᱯᱟᱵ ᱟᱛᱮ ᱛᱮᱦᱮᱧ ᱫᱩᱨᱜᱟᱯᱩᱨ ᱨᱮ ᱵᱤᱨᱩᱫᱷ ᱠᱚ ᱥᱚᱫᱚᱨ ᱠᱮᱜᱼᱟ᱾ ᱩᱫᱽᱫᱮᱥᱥᱚ ᱫᱚ ᱢᱤᱫᱴᱟᱝ ᱜᱮ, ᱱᱚᱝᱠᱟ ᱵᱷᱟᱵᱮ ᱡᱟᱦᱟᱸ ᱱᱤᱥᱨᱤᱝᱥᱚ ᱵᱷᱟᱵᱮ ᱜᱚᱡ ᱦᱩᱭᱩᱜ ᱠᱟᱱᱟ ᱛᱤᱨᱞᱟᱹ ᱯᱟᱹᱴᱷᱩᱣᱟᱹ ᱠᱚ, ᱩᱱᱠᱩ ᱱᱮᱭᱟᱭ ᱠᱚ ᱧᱟᱢ ᱢᱟ, ᱟᱨ ᱵᱟᱝ ᱱᱚᱝᱠᱟ ᱞᱮᱠᱟ ᱡᱟᱦᱟᱸᱭ ᱟᱹᱫᱤᱵᱟᱹᱥᱤ ᱛᱤᱨᱞᱟᱹ ᱪᱮᱛᱟᱱ ᱠᱚ ᱱᱟᱦᱟᱪᱟᱨ ᱫᱟ, ᱩᱱᱠᱩ ᱠᱚᱴᱷᱳᱨ ᱠᱷᱚᱱ ᱠᱚᱴᱷᱳᱨ ᱥᱟᱥᱮᱛ ᱮᱢ ᱦᱩᱭᱩᱜ ᱢᱟ᱾ ᱱᱚᱣᱟ ᱵᱤᱨᱩᱫᱷ ᱠᱟᱛᱮ ᱛᱮᱦᱮᱧ ᱨᱮᱞᱤ ᱛᱟᱞᱟᱛᱮ, ᱵᱤᱠᱠᱷᱳᱵᱷ ᱢᱤᱪᱷᱤᱞ ᱛᱟᱞᱟᱛᱮ ᱟᱹᱲᱤᱥ ᱠᱚ ᱥᱚᱫᱚᱨ ᱠᱮᱜᱼᱟ᱾ ᱟᱨ ᱛᱟᱭᱚᱢ ᱫᱟᱨᱟᱢ ᱱᱚᱝᱠᱟ ᱞᱮᱠᱟ ᱜᱮ ᱦᱩᱱᱟᱹᱝ ᱟᱨᱦᱚᱸ ᱡᱟᱦᱟᱸᱭ ᱚ-ᱟᱹᱫᱤᱵᱟᱹᱥᱤ ᱟᱨ ᱵᱟᱝᱢᱟ ᱡᱟᱦᱟᱸᱭ ᱵᱟᱹᱭᱨᱤ ᱠᱚ ᱢᱮᱱᱟᱜ ᱠᱚᱣᱟ, ᱱᱩᱠᱩ ᱟᱹᱫᱤᱵᱟᱹᱥᱤ ᱛᱤᱨᱞᱟᱹ ᱪᱮᱛᱟᱱ ᱨᱮᱠᱚ ᱱᱟᱦᱟᱪᱟᱨ ᱠᱚ ᱠᱟᱹᱢᱤ ᱞᱮᱠᱷᱟᱱ ᱩᱱᱠᱩ ᱵᱤᱨᱩᱫᱷ ᱨᱮ ᱢᱟᱨᱟᱝ ᱯᱚᱫᱚᱠᱷᱮᱯ ᱦᱟᱛᱟᱣ ᱦᱩᱭᱩᱜᱼᱟ᱾ ᱥᱟᱶ ᱥᱟᱶᱛᱮ ᱞᱟᱹᱠᱛᱤ ᱦᱩᱭ ᱞᱮᱱᱠᱷᱟᱱ ᱵᱤᱨ ᱵᱟᱱᱴᱟ ᱡᱟᱦᱟᱸ ᱞᱮᱠᱟ ᱠᱚ ᱦᱩᱞ ᱞᱮᱜᱼᱟ, ᱚᱱᱠᱟ ᱜᱮ ᱥᱟᱱᱛᱟᱲ ᱥᱟᱶᱛᱟ ᱟᱨ ᱵᱟᱝᱢᱟ ᱟᱹᱫᱤᱵᱟᱹᱥᱤ ᱨᱤᱱ ᱡᱟᱦᱟᱸᱭ ᱜᱟᱛᱮ ᱜᱟᱶᱛᱟ ᱠᱚ ᱢᱮᱱᱟᱜ ᱵᱚᱱᱟ, ᱥᱟᱱᱟᱢ ᱠᱚ ᱢᱤᱫ ᱡᱩᱢᱤᱫ ᱠᱟᱛᱮ ᱦᱩᱞ ᱥᱟᱭ ᱨᱮᱵᱚᱱ ᱯᱷᱮᱰᱚᱜᱼᱟ᱾ ᱱᱚᱝᱠᱟ ᱞᱮᱠᱟ ᱜᱮ ᱫᱩᱨᱜᱟᱯᱩᱨ ᱠᱷᱚᱱ ᱦᱩᱸᱥᱤᱭᱟᱨᱤ ᱠᱚ ᱮᱢ ᱠᱮᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾